ᱡᱮᱮᱢᱮᱢ ᱥᱚᱨᱠᱟᱨ ᱡᱩᱫᱤ ᱟᱡ ᱮ ᱪᱟᱦᱟᱣᱟ, ᱡᱩᱫᱤ ᱩᱱᱟᱹᱜ ᱞᱟᱡᱟᱣ ᱯᱟᱲᱟᱭ ᱵᱩᱡᱷᱟᱹᱣ ᱠᱮᱭᱟ, ᱥᱚᱢᱟᱡᱽ ᱞᱟᱹᱜᱤᱫ ᱱᱩᱱᱟᱹᱜ ᱠᱚ ᱨᱚᱲᱤᱧ ᱠᱟᱱᱟ, ᱱᱩᱱᱟᱹᱜ ᱠᱚ ᱤᱭᱟᱹᱧ ᱠᱟᱱᱟ, ᱫᱮ ᱤᱧ ᱜᱮ ᱥᱚᱨᱠᱟᱨ ᱢᱤᱱᱟᱹᱧᱟ, ᱮᱢᱯᱤ ᱮᱢᱮᱞᱮ ᱩᱱᱟᱹᱜ ᱢᱮᱱᱟᱜ ᱠᱚᱛᱤᱧᱟ, ᱫᱮ ᱡᱳᱨᱤᱧ ᱞᱟᱜᱟᱣᱟ, ᱱᱤᱛᱚᱜ ᱥᱟᱱᱟᱢ ᱞᱮᱠᱟᱱᱟᱜ ᱡᱚᱛᱚᱣᱟᱜ ᱦᱚᱠ ᱚᱫᱷᱤᱠᱟᱨᱮ ᱡᱤᱛᱠᱟᱹᱨ ᱫᱟᱲᱮᱭᱟᱜᱼᱟ, ᱡᱩᱫᱤ ᱩᱱᱟᱹᱜ ᱫᱩᱞᱟᱹᱲ ᱛᱟᱭ ᱛᱟᱦᱮᱸ ᱠᱚᱜ ᱠᱷᱟᱱ᱾ ᱱᱩᱭ ᱫᱩᱞᱟᱹᱲ ᱟᱨ ᱜᱚᱨᱚᱡᱽ ᱵᱟᱹᱱᱩᱜ ᱟᱱ ᱛᱟᱭ ᱠᱷᱟᱹᱛᱤᱨ ᱱᱩᱭ ᱛᱮᱦᱮᱧ ᱟᱵᱚ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱡᱚᱛᱚᱣᱟᱜ ᱮ ᱜᱚᱡᱮᱜᱼᱟ᱾ ᱟᱨ ᱱᱩᱱᱟᱹᱜ ᱠᱚ ᱨᱚᱲᱮ ᱠᱟᱱ ᱨᱮᱦᱚᱸ, ᱜᱚᱴᱟ ᱥᱮᱫ ᱠᱷᱚᱱᱟᱜ ᱨᱚᱲᱚᱜ ᱠᱟᱱ ᱨᱮᱦᱚᱸ, ᱱᱩᱭ ᱚᱠᱟ ᱦᱚᱸ ᱞᱩᱛᱩᱨ ᱨᱮ ᱵᱟᱭ ᱥᱟᱢᱵᱟᱣᱮᱫᱼᱟ᱾ ᱱᱚᱣᱟ ᱞᱩᱛᱩᱨ ᱛᱮ ᱥᱟᱢᱵᱟᱣᱮᱫᱼᱟ, ᱱᱟᱣᱟ ᱞᱩᱛᱩᱨ ᱛᱮ ᱚᱰᱚᱠ ᱜᱤᱰᱤ ᱠᱟᱜ ᱠᱟᱱᱟ᱾ ᱟᱨ ᱟᱡ ᱨᱮᱱ ᱪᱮᱞᱟ ᱠᱚ ᱚᱱᱟ ᱨᱮᱱᱟᱜ ᱩᱞᱴᱟᱹ ᱛᱮᱫ ᱠᱚ ᱨᱚᱨᱚᱲ ᱠᱟᱱᱟ᱾ ᱟᱨ ᱱᱩᱠᱩ ᱛᱤᱱᱟᱹᱜ ᱜᱟᱱ ᱢᱟᱹᱡᱷᱤ ᱯᱟᱨᱜᱟᱱᱟ ᱢᱚᱦᱚᱞ ᱠᱚᱨᱮᱱ ᱟᱨ ᱟᱥᱮᱠᱟ ᱠᱚᱨᱮᱱ, ᱟᱡ ᱨᱮᱱ ᱪᱩᱴᱤᱭᱟᱹ ᱠᱚ ᱧᱩᱛᱩᱢ, ᱚᱱᱟ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱠᱚ ᱪᱩᱴᱤᱭᱟᱹ ᱜᱤᱨᱤᱭᱮᱫᱼᱟ, ᱱᱩᱠᱩ ᱠᱚᱦᱚᱸ ᱵᱟᱠᱚ ᱵᱩᱡᱷᱟᱹᱣ ᱫᱟᱲᱮᱭᱟᱜᱼᱟ, ᱫᱤᱥᱚᱢ ᱦᱚᱲ ᱦᱚᱸ ᱵᱟᱠᱚ ᱵᱩᱡᱷᱟᱹᱣ ᱦᱚᱪᱚ ᱫᱟᱲᱮᱭᱟᱠᱚ ᱠᱟᱱᱟ ᱡᱮ ᱛᱮᱦᱮᱧ ᱟᱵᱚ ᱱᱩᱱᱟᱹᱜ ᱡᱤᱱᱤᱥ ᱠᱚ ᱵᱟᱭ ᱠᱟᱹᱢᱤ ᱫᱟᱲᱮᱭᱟᱜ ᱠᱟᱱᱟ, ᱪᱮᱫ ᱠᱷᱟᱹᱛᱤᱨ ᱵᱟᱭ ᱠᱟᱹᱢᱤᱭᱟ ᱟᱨ ᱩᱱᱤ ᱪᱮᱫᱟᱜ ᱤᱧ ᱥᱟᱯᱳᱨᱴᱮᱭᱟ ᱟᱨ ᱥᱟᱞᱠᱷᱟᱱ ᱢᱩᱨᱢᱩ ᱪᱮᱫᱟᱜ ᱤᱧ ᱵᱤᱨᱳᱫᱷᱮᱭᱟ᱾ ᱯᱟᱨᱟᱥᱱᱟᱛᱷ ᱵᱩᱨᱩ ᱤᱫᱤ ᱠᱟᱛᱮ, ᱡᱟᱦᱟᱸ ᱫᱚ ᱢᱟᱨᱟᱝ ᱵᱩᱨᱩ, ᱱᱚᱣᱟ ᱢᱟᱨᱟᱝ ᱵᱩᱨᱩ ᱤᱫᱤ ᱠᱟᱛᱮ ᱥᱳᱥᱟᱞ ᱥᱟᱭᱤᱴ ᱨᱮ ᱩᱛᱷᱟᱹᱞ ᱯᱩᱛᱷᱟᱹᱞᱚᱜ ᱠᱟᱱ ᱵᱮᱣᱨᱟ ᱤᱫᱤ ᱠᱟᱛᱮ ᱜᱮ ᱛᱮᱦᱮᱧ ᱟᱹᱞᱤᱧ ᱱᱚᱣᱟ ᱜᱟᱞᱚᱪ ᱟᱠᱷᱲᱟ ᱨᱮᱞᱤᱧ ᱞᱟᱹᱭ ᱟᱵᱚᱱ, ᱜᱟᱞᱚᱪ ᱟᱵᱚᱱ᱾ ᱟᱨ ᱱᱚᱣᱟ ᱮᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱮᱱᱮᱞ ᱠᱚᱨᱮ ᱡᱩᱫᱤ ᱱᱟᱣᱟ ᱜᱮ ᱠᱷᱟᱱ ᱫᱚᱯᱮ, ᱪᱮᱱᱮᱞ ᱥᱟᱵᱥᱠᱨᱟᱭᱤᱵ ᱠᱟᱛᱮ ᱦᱚᱲ ᱠᱚ ᱟᱸᱡᱚᱢ ᱦᱚᱪᱚ ᱞᱟᱹᱜᱤᱫ ᱦᱚᱸ ᱥᱮᱭᱟᱨ ᱟᱠᱚ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱦᱚᱸ ᱞᱟᱭᱤᱠ ᱛᱟᱨᱟ ᱠᱟᱜ ᱛᱟᱵᱚᱱ ᱯᱮ᱾ ᱟᱨ ᱠᱚᱢᱮᱱᱴ ᱠᱟᱛᱮ ᱦᱚᱸ ᱡᱟᱦᱟᱱᱟᱜ ᱵᱟᱰᱟᱭ ᱦᱚᱪᱚ ᱨᱮᱱᱟᱜ ᱢᱮᱱᱟᱜ ᱠᱷᱟᱱ ᱫᱚ ᱵᱟᱰᱟᱭ ᱦᱚᱪᱚ ᱞᱤᱧ ᱯᱮ᱾ ᱢᱟ ᱮᱱᱠᱷᱟᱱ ᱱᱚᱣᱟ ᱢᱟᱨᱟᱝ ᱵᱩᱨᱩ, ᱱᱚᱣᱟ ᱢᱟᱨᱟᱝ ᱵᱩᱨᱩ ᱤᱫᱤ ᱠᱟᱛᱮ ᱱᱚᱣᱟ ᱵᱮᱣᱨᱟ ᱱᱤᱛᱚᱜ ᱢᱟᱱᱮ ᱩᱛᱷᱟᱹᱞ ᱯᱩᱛᱷᱟᱹᱞᱚᱜ ᱠᱟᱱᱟ᱾ ᱟᱵᱚ ᱥᱟᱶᱛᱟ ᱪᱮ ᱟᱵᱚ ᱱᱚᱣᱟ ᱵᱩᱨᱩ ᱠᱚ ᱨᱮᱡᱮᱫ ᱵᱚᱱᱟ, ᱱᱚᱣᱟ ᱢᱟᱨᱟᱝ ᱵᱩᱨᱩ᱾ ᱢᱮᱱᱠᱷᱟᱱ ᱱᱚᱣᱟ ᱤᱫᱤ ᱠᱟᱛᱮ ᱟᱹᱞᱤᱧ ᱱᱟᱥᱮᱱᱟᱜ ᱱᱚᱝᱠᱟ ᱞᱟᱹᱭ ᱥᱟᱱᱟ ᱞᱤᱧᱟ ᱡᱮ ᱛᱮᱦᱮᱧ ᱟᱵᱚ ᱥᱟᱱᱛᱟᱲ ᱥᱚᱢᱟᱡᱽ ᱨᱮ ᱥᱤᱠᱠᱷᱤᱛᱟᱱ ᱵᱟᱝ ᱥᱤᱠᱠᱷᱤᱛᱟᱱ ᱦᱚᱲ ᱪᱮᱛᱟᱱ ᱨᱮ ᱠᱤᱪᱷᱩ ᱜᱟᱱ ᱰᱤᱯᱷᱟᱨᱮᱱᱴ ᱛᱟᱦᱮᱱ ᱠᱟᱱᱟ᱾ ᱢᱮᱱᱠᱷᱟᱱ ᱟᱹᱰᱤᱜᱟᱱ ᱦᱚᱲ ᱫᱚ, ᱢᱩᱨᱩᱠᱷ ᱦᱚᱲ ᱫᱚ ᱱᱚᱣᱟ ᱢᱮᱱᱮᱫᱼᱟ ᱠᱚ, ᱪᱚᱞᱚ ᱠᱳᱭ ᱵᱟᱛ ᱵᱟᱝ ᱠᱟᱱᱟ, ᱦᱟᱺᱰᱤ ᱡᱟᱦᱟᱸᱭ ᱠᱚ ᱵᱩᱞ ᱠᱚᱜ ᱠᱟᱱᱟ ᱠᱚ, ᱢᱟᱛᱟᱞ ᱠᱚᱜ ᱠᱟᱱᱟ ᱠᱚ, ᱱᱚᱣᱟ ᱥᱚᱢᱟᱡᱽ ᱨᱮᱱᱟᱜ ᱥᱮ ᱱᱚᱣᱟ ᱠᱚ ᱪᱮᱫ ᱦᱚᱸ ᱵᱟᱝ ᱠᱚ ᱵᱩᱡᱷᱟᱹᱣᱟ, ᱩᱱᱠᱩ ᱫᱚ ᱚᱱᱠᱟ ᱠᱚ ᱢᱮᱱᱮᱫᱼᱟ᱾ ᱱᱚᱣᱟ ᱠᱚ ᱪᱮᱛᱟᱱ ᱨᱮ ᱠᱳᱭ ᱨᱤᱭᱮᱠᱥᱚᱱ ᱵᱟᱝᱟ ᱟᱨ ᱱᱚᱣᱟ ᱠᱚ ᱤᱫᱤ ᱠᱟᱛᱮ ᱠᱳᱭ ᱪᱚᱨᱪᱟ ᱵᱟᱝᱟ ᱥᱮ ᱱᱚᱝᱠᱟᱱᱟᱜ ᱠᱟᱹᱢᱤ ᱦᱚᱨᱟ ᱱᱚᱣᱟ ᱢᱟᱨᱟᱝ ᱵᱩᱨᱩ, ᱛᱮᱦᱮᱧ ᱯᱟᱨᱟᱥᱱᱟᱛᱷ ᱵᱩᱨᱩ ᱵᱟᱧᱪᱟᱣ ᱫᱚᱦᱚᱭ ᱞᱟᱹᱜᱤᱫ ᱟᱱᱫᱳᱞᱚᱱ ᱨᱮ ᱜᱚᱲᱚᱜ ᱞᱟᱹᱜᱤᱫ ᱦᱚᱸ ᱵᱟᱠᱚ ᱨᱮᱵᱮᱱᱚᱜ ᱠᱟᱱᱟ ᱥᱮ ᱱᱩᱠᱩ ᱠᱚ ᱢᱟᱱᱮ ᱱᱚᱝᱠᱟᱱᱟᱜ ᱤᱭᱟᱹ ᱨᱮ ᱦᱚᱴᱟᱛ ᱵᱟᱠᱚ ᱨᱟᱠᱟᱵᱚᱜ ᱠᱟᱱᱟ᱾ ᱢᱮᱱᱠᱷᱟᱱ ᱱᱩᱠᱩ ᱫᱚ ᱥᱟᱸᱜᱮ ᱦᱚᱲ ᱫᱚ ᱵᱩᱞ ᱵᱚᱦᱚᱜ, ᱦᱟᱺᱰᱤ ᱵᱚᱦᱚᱜ ᱦᱚᱲ ᱫᱚ ᱢᱟᱨᱟᱝ ᱵᱩᱨᱩ ᱢᱮᱱᱛᱮ ᱫᱚ ᱱᱚᱝᱠᱟ ᱦᱚᱸᱠᱚ ᱪᱚᱨᱪᱟᱭᱮᱫᱼᱟ᱾ ᱟᱹᱞᱤᱧᱟᱜ ᱵᱟᱰᱟᱭ ᱛᱮ ᱟᱨ ᱟᱹᱞᱤᱧ ᱞᱤᱧ ᱟᱸᱡᱚᱢ ᱟᱠᱟᱫᱼᱟ ᱟᱨ ᱟᱹᱞᱤᱧ ᱦᱚᱲ ᱠᱚ ᱥᱟᱞᱟᱜ ᱦᱚᱸ ᱨᱚᱯᱚᱲ ᱠᱟᱛᱮ ᱱᱚᱝᱠᱟᱱᱟᱜ ᱦᱚᱸ ᱵᱟᱲᱟᱭ ᱧᱟᱢᱚᱜ ᱠᱟᱱᱟ ᱡᱮ ᱢᱟᱨᱟᱝ ᱵᱩᱨᱩ ᱱᱚᱣᱟ ᱟᱵᱚ ᱵᱚᱱ ᱵᱚᱸᱜᱟ ᱟᱭ ᱠᱟᱱᱟ᱾ ᱛᱚ ᱟᱹᱞᱤᱧ ᱥᱟᱹᱨᱤᱭᱟᱜ ᱠᱟᱛᱷᱟ ᱫᱚ ᱱᱚᱣᱟ ᱢᱮᱱ ᱥᱟᱱᱟ ᱞᱤᱧᱟ ᱡᱮ ᱟᱵᱚ ᱡᱟᱦᱟᱸᱭ ᱢᱟᱨᱟᱝ ᱵᱩᱨᱩ ᱵᱚᱱ ᱵᱚᱸᱜᱟ ᱟᱭ ᱠᱟᱱᱟ, ᱡᱟᱦᱟᱸᱭ ᱢᱟᱨᱟᱝ ᱵᱩᱨᱩ ᱵᱚᱱ ᱨᱩᱢ ᱠᱟᱛᱮ ᱵᱚᱱ ᱚᱰᱚᱠ ᱦᱚᱪᱚᱭᱮ ᱠᱟᱱᱟ, ᱦᱮᱡ ᱟᱭ ᱠᱟᱱᱟ, ᱡᱩᱫᱤᱢ ᱵᱚᱸᱜᱟ ᱟᱭ ᱠᱟᱱᱟ, ᱩᱱᱤ ᱨᱩᱢᱩᱜ ᱠᱟᱱᱟᱭ, ᱟᱫᱚ ᱨᱩᱢᱩᱜ ᱠᱟᱛᱮ ᱵᱚᱸᱜᱟᱭ ᱞᱟᱹᱭᱮᱜᱼᱟ, ᱩᱱᱤ ᱵᱚᱸᱜᱟ ᱫᱚ ᱮᱲᱮ ᱵᱚᱸᱜᱟ ᱜᱮᱞᱤᱧ ᱢᱮᱛᱟᱭᱟ᱾ ᱪᱮᱫᱟᱜ ᱥᱮ ᱢᱟᱱᱮ ᱩᱱᱤ ᱢᱟᱨᱟᱝ ᱵᱩᱨᱩ ᱫᱚ ᱛᱤᱥ ᱨᱮᱦᱚᱸ ᱵᱟᱭ ᱨᱚᱲ ᱫᱟᱲᱮᱭᱟᱜᱼᱟ᱾ ᱟᱨ ᱱᱩᱠᱩ ᱛᱤᱱᱟᱹᱜ ᱜᱟᱱ ᱦᱚᱲ ᱠᱚ ᱠᱚᱠᱞᱚ ᱦᱚᱲ ᱠᱚ, ᱟᱠᱚ ᱠᱚ ᱠᱚᱠᱞᱚᱜᱼᱟ ᱢᱮᱱᱛᱮ ᱡᱚᱛᱚ ᱦᱚᱲ ᱠᱚᱠᱞᱚ ᱜᱮ ᱵᱮᱱᱟᱣ ᱠᱟᱠᱚ ᱥᱟᱱᱟ ᱠᱟᱠᱚ ᱠᱟᱱᱟ᱾ ᱡᱮ ᱱᱩᱭ ᱢᱟᱨᱟᱝ ᱵᱩᱨᱩ ᱠᱚ ᱨᱩᱢ ᱦᱚᱪᱚᱭᱮ ᱠᱟᱱᱟ, ᱢᱟᱨᱟᱝ ᱵᱩᱨᱩ ᱧᱩᱛᱩᱢ ᱛᱮ ᱡᱟᱦᱟᱱᱟᱜ ᱜᱮ ᱟᱹᱲᱥᱟᱹᱴ ᱨᱚᱲ ᱜᱚᱫ ᱠᱟᱜ ᱢᱮ, ᱦᱚᱸ ᱩᱱᱤ ᱢᱟᱨᱟᱝ ᱵᱩᱨᱩ ᱫᱚ ᱨᱚᱲ ᱠᱟᱱᱟ᱾ ᱱᱚᱜᱼᱚ ᱱᱚᱝᱠᱟᱱᱟᱜ ᱢᱤᱫᱴᱟᱝ ᱟᱱᱫᱷ ᱵᱤᱥᱣᱟᱥ ᱟᱵᱚ ᱠᱚ ᱪᱮᱛᱟᱱ ᱨᱮᱠᱚ ᱵᱮᱱᱟᱣ ᱟᱹᱜᱩ ᱟᱠᱟᱫ᱾ ᱟᱨ ᱱᱚᱣᱟ ᱟᱱᱫᱷ ᱵᱤᱥᱣᱟᱥ ᱨᱮ ᱛᱮᱦᱮᱧ ᱟᱵᱚ ᱟᱹᱰᱤᱜᱟᱱ ᱦᱚᱲᱟᱜ ᱞᱚᱠᱥᱟᱱ ᱦᱚᱸ ᱦᱩᱭᱩᱜ ᱠᱟᱱᱟ᱾ ᱱᱚᱣᱟ ᱟᱱᱫᱷ ᱵᱤᱥᱣᱟᱥ ᱨᱮ ᱛᱮᱦᱮᱧ ᱟᱵᱚ ᱫᱚᱦᱚ ᱠᱟᱵᱚᱱ ᱞᱟᱹᱜᱤᱫ ᱥᱮ ᱱᱚᱝᱠᱟᱱ ᱵᱤᱥᱣᱟᱥ ᱪᱮᱛᱟᱱ ᱛᱮ ᱡᱩᱫᱤᱢ ᱛᱟᱦᱮᱱᱟ, ᱪᱟᱞᱟᱜᱼᱟ, ᱵᱤᱥᱣᱟᱥ ᱪᱮᱛᱟᱱ ᱨᱮ ᱡᱩᱫᱤᱢ ᱛᱟᱦᱮᱱᱟ, ᱵᱮᱥ ᱵᱤᱥᱣᱟᱥ ᱨᱮ ᱫᱚᱦᱚᱭ ᱢᱮ, ᱵᱟᱹᱲᱤᱡ ᱵᱤᱥᱣᱟᱥ ᱨᱮ ᱟᱞᱚᱢ ᱫᱚᱦᱚᱭᱟ᱾ ᱱᱩᱭ ᱵᱟᱹᱲᱤᱡ ᱵᱚᱸᱜᱟ ᱡᱟᱦᱟᱸᱭ ᱨᱩᱢᱮᱫ ᱠᱚᱣᱟ ᱠᱚ, ᱱᱩᱠᱩ ᱠᱚᱫᱚ ᱮᱲᱮ ᱵᱚᱸᱜᱟ ᱠᱟᱱᱟ ᱠᱚ ᱯᱩᱨᱟᱹ᱾ ᱵᱤᱞᱠᱩᱞ ᱮᱲᱮ ᱵᱚᱸᱜᱟ ᱠᱟᱱᱟ ᱠᱚ᱾ ᱟᱨ ᱱᱤᱛᱚᱜ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱣᱟ ᱪᱟᱵᱟᱭ ᱞᱟᱹᱜᱤᱫ ᱛᱮᱦᱮᱧ ᱟᱵᱚᱣᱟᱜ ᱥᱚᱢᱟᱡᱽ ᱥᱩᱫᱷᱟᱹᱨ ᱞᱟᱹᱜᱤᱫ, ᱞᱟᱦᱟ ᱥᱮᱫ ᱞᱟᱦᱟᱱᱛᱤ ᱤᱫᱤ ᱦᱚᱪᱚᱭ ᱞᱟᱹᱜᱤᱫ ᱛᱮᱦᱮᱧ ᱟᱵᱚ ᱠᱚ ᱱᱚᱣᱟ ᱵᱷᱟᱨᱚᱛ ᱫᱤᱥᱚᱢ ᱨᱮ ᱠᱟᱹᱢᱤᱭᱮᱫᱼᱟᱭ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ᱾ ᱟᱨ ᱛᱮᱦᱮᱧ ᱢᱚᱬᱮ ᱜᱚᱴᱟᱝ ᱨᱟᱡᱽ ᱨᱮ ᱠᱮᱴᱮᱡ ᱦᱚᱲᱮ ᱵᱮᱱᱟᱣ ᱫᱟᱲᱮ ᱟᱠᱟᱫ ᱠᱚᱣᱟ᱾ ᱟᱨ ᱱᱩᱭ ᱢᱤᱫᱴᱟᱝ ᱡᱩᱢᱤᱫ ᱫᱟᱲᱮ ᱵᱮᱱᱟᱣ ᱠᱟᱛᱮ ᱱᱚᱣᱟ ᱡᱟᱦᱟᱸ ᱛᱤᱱᱟᱹᱜ ᱜᱮ ᱢᱟᱱᱮ ᱯᱟᱨᱚᱥᱱᱟᱛᱷ ᱵᱩᱨᱩ, ᱢᱟᱨᱟᱝ ᱵᱩᱨᱩ, ᱟᱨ ᱱᱚᱣᱟ ᱞᱮᱠᱟᱜᱮ ᱟᱹᱰᱤᱜᱟᱱ ᱟᱭᱢᱟ ᱵᱩᱨᱩ, ᱡᱟᱦᱟᱸ ᱫᱚ ᱞᱩᱜᱩ ᱵᱩᱨᱩ ᱦᱚᱸᱵᱚᱱ ᱧᱮᱞᱮᱫᱼᱟ, ᱱᱚᱰᱮ ᱦᱚᱲ ᱫᱚᱢᱮᱞ ᱫᱚᱢᱮᱞ ᱠᱚ ᱪᱟᱞᱟᱜ ᱠᱟᱱᱟ, ᱢᱮᱱᱠᱷᱟᱱ ᱚᱸᱰᱮ ᱦᱚᱸ ᱦᱤᱱᱫᱩ ᱠᱚᱣᱟᱜ ᱢᱚᱱᱫᱤᱨ ᱵᱮᱱᱟᱣ ᱥᱟᱹᱛ ᱮᱱᱟ, ᱵᱮᱱᱟᱣ ᱮᱱᱟ᱾ ᱢᱮᱱᱠᱷᱟᱱ ᱚᱱᱟ ᱠᱚᱨᱮᱱ ᱦᱚᱲ ᱦᱚᱸ ᱛᱮᱦᱮᱧ ᱚᱱᱟ ᱪᱮᱫ ᱞᱮᱠᱟ ᱛᱮᱵᱚᱱ ᱵᱟᱧᱪᱟᱣᱟ, ᱵᱟᱵᱚᱱ ᱵᱟᱧᱪᱟᱣᱟ, ᱱᱚᱣᱟ ᱨᱮᱱᱟᱜ ᱠᱳᱭ ᱟᱠᱚ ᱴᱷᱮᱱ ᱵᱤᱪᱟᱹᱨ ᱵᱟᱹᱱᱩᱜ ᱟᱱᱟ, ᱟᱠᱚ ᱴᱷᱮᱱ ᱫᱤᱥ ᱦᱩᱫᱤᱥ ᱵᱟᱹᱱᱩᱜ ᱟᱱᱟ᱾ ᱡᱟᱦᱟᱸ ᱨᱮᱱᱟᱜ ᱜᱮ ᱱᱚᱣᱟ ᱵᱟᱧᱪᱟᱣ ᱠᱚ ᱞᱟᱹᱜᱤᱫ ᱫᱤᱥ ᱦᱩᱫᱤᱥ ᱧᱮᱞ ᱧᱟᱢᱚᱜ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱡᱟᱦᱟᱸᱭ ᱫᱚᱵᱚᱱ ᱢᱮᱛᱟᱭ ᱠᱟᱱᱟ ᱱᱤᱛᱚᱜ ᱡᱤᱣᱤᱫ ᱵᱚᱸᱜᱟ ᱢᱮᱱᱛᱮ ᱦᱚᱸ ᱟᱹᱰᱤᱜᱟᱱ ᱦᱚᱲ ᱫᱚᱠᱚ ᱩᱯᱨᱩᱢᱮᱭᱟ ᱟᱨ ᱠᱚ ᱦᱚᱦᱚᱣᱟᱭ ᱠᱟᱱᱟ᱾ ᱟᱨ ᱩᱱᱤ ᱡᱤᱣᱤᱫ ᱵᱚᱸᱜᱟ ᱛᱮᱦᱮᱧ ᱜᱚᱰ ᱡᱚᱦᱟᱨ ᱠᱟᱛᱮ ᱛᱮᱦᱮᱧ ᱥᱟᱱᱟᱢ ᱦᱚᱲᱟᱜ ᱵᱷᱟᱹᱞᱟᱹᱭ ᱦᱩᱭ ᱫᱟᱲᱮᱭᱟᱜ ᱠᱟᱱᱟ᱾ ᱡᱟᱦᱟᱸ ᱫᱚ ᱮᱲᱮ ᱵᱚᱸᱜᱟ ᱠᱚᱴᱷᱮᱱ ᱜᱚᱰ ᱡᱚᱦᱟᱨ ᱠᱟᱛᱮ ᱛᱮᱦᱮᱧ ᱚᱠᱚᱭ ᱦᱚᱸ ᱪᱮᱫ ᱦᱚᱸ ᱞᱟᱵᱷ ᱵᱟᱠᱚ ᱧᱟᱢ ᱫᱟᱲᱮ ᱟᱠᱟᱫᱼᱟ, ᱢᱮᱱᱠᱷᱟᱱ ᱱᱩᱭ ᱡᱤᱣᱤᱫ ᱵᱚᱸᱜᱟ ᱴᱷᱮᱱ ᱜᱚᱰ ᱡᱚᱦᱟᱨ ᱠᱟᱛᱮ ᱟᱹᱰᱤᱜᱟᱱ ᱵᱷᱟᱹᱞᱟᱹᱭ ᱱᱟᱯᱟᱭ ᱦᱩᱭ ᱫᱟᱲᱮ ᱟᱠᱟᱫᱼᱟ᱾ ᱱᱚᱣᱟ ᱨᱮᱱᱟᱜ ᱯᱨᱚᱢᱟᱬ ᱥᱩᱫᱷᱟᱹᱜ ᱦᱚᱸ ᱢᱮᱱᱟᱜᱼᱟ᱾ ᱱᱚᱣᱟ ᱯᱟᱨᱟᱥᱱᱟᱛᱷ ᱵᱩᱨᱩ ᱵᱟᱧᱪᱟᱣ ᱞᱟᱹᱜᱤᱫ ᱥᱟᱞᱠᱷᱟᱱ ᱢᱩᱨᱢᱩ ᱜᱚᱢᱠᱮ ᱜᱮ ᱠᱮᱴᱮᱡ ᱮ ᱨᱚᱲ ᱠᱟᱱᱟ᱾ ᱟᱨ ᱱᱩᱭ ᱪᱷᱟᱰᱟ ᱤᱫᱤ ᱠᱟᱛᱮ, ᱱᱩᱭ ᱤᱭᱟᱹ ᱵᱟᱫ ᱠᱟᱛᱮ ᱫᱚ ᱮᱴᱟᱜ ᱜᱚᱢᱠᱮ ᱠᱚᱫᱚ ᱢᱟᱱᱮ ᱠᱮᱴᱮᱡ ᱠᱚ ᱨᱚᱲ ᱠᱟᱱ ᱨᱮᱦᱚᱸ, ᱢᱮᱱᱠᱷᱟᱱ ᱠᱚᱭ ᱚᱱᱟ ᱨᱮᱱᱟᱜ ᱪᱮᱫ ᱞᱮᱠᱟ ᱛᱮᱵᱚᱱ ᱵᱟᱧᱪᱟᱣᱟ, ᱚᱱᱟ ᱨᱮᱱᱟᱜ ᱪᱮᱫ ᱦᱚᱸ ᱵᱟᱝ ᱧᱮᱞ ᱧᱟᱢᱚᱜ ᱠᱟᱱᱟ᱾ ᱚᱱᱟ ᱨᱮᱱᱟᱜ ᱦᱚᱨ ᱜᱮ, ᱯᱷᱟᱭᱥᱞᱟ ᱜᱮ ᱵᱟᱝ ᱚᱰᱚᱠᱚᱜ ᱠᱟᱱᱟ᱾ ᱩᱱᱠᱩ ᱫᱚᱠᱚ ᱢᱮᱱᱟ, "ᱵᱟᱝᱟ, ᱛᱟᱯᱟᱢᱟᱵᱚᱱ, ᱫᱟᱯᱟᱞᱟᱵᱚᱱ, ᱚᱸᱰᱮ ᱵᱚᱱ ᱨᱟᱹᱯᱩᱫᱟᱵᱚᱱ, ᱫᱟᱞ ᱠᱚᱣᱟ ᱵᱚᱱ᱾" ᱛᱚ ᱱᱚᱣᱟ ᱫᱚ ᱢᱤᱫᱴᱟᱝ ᱱᱮᱭᱟᱣ ᱠᱷᱟᱹᱯᱟᱹᱨᱤᱭᱟᱹ ᱥᱮᱫᱟᱭ ᱞᱮᱠᱟ ᱢᱟᱱᱮ ᱛᱩᱯᱩᱧ ᱛᱟᱯᱟᱢ ᱱᱚᱝᱠᱟᱱᱟᱜ ᱥᱨᱤᱥᱴᱤᱜᱼᱟ ᱛᱚ᱾ ᱟᱫᱚ ᱱᱤᱛᱚᱜ ᱫᱚ ᱵᱩᱫᱽᱫᱷᱤᱭᱟᱱ ᱥᱤᱠᱠᱷᱤᱛᱟᱱ ᱦᱚᱲ ᱫᱚ, ᱜᱚᱢᱠᱮ ᱫᱚ ᱥᱤᱠᱠᱷᱤᱛᱟᱱ ᱦᱚᱲ ᱠᱟᱱ ᱠᱷᱟᱹᱛᱤᱨ ᱛᱮ ᱱᱤᱛᱚᱜ ᱫᱚ ᱵᱩᱫᱽᱫᱷᱤ ᱵᱚᱦᱚᱜ ᱛᱮ ᱵᱤᱪᱟᱹᱨ ᱦᱚᱪᱚᱭᱮᱫ ᱵᱚᱱᱟᱭ ᱟᱨ ᱵᱩᱫᱽᱫᱷᱤ ᱛᱮ ᱞᱟᱹᱲᱦᱟᱹᱭ ᱦᱚᱪᱚᱭᱮᱫ ᱵᱚᱱᱟᱭ᱾ ᱟᱨ ᱱᱚᱣᱟ ᱨᱮᱱ ᱫᱳᱥᱤ ᱛᱮᱦᱮᱧ ᱵᱟᱵᱚᱱ ᱪᱤᱱᱦᱟᱹᱣ ᱫᱟᱲᱮᱭᱟᱠᱚᱣᱟ ᱡᱮ ᱱᱚᱰᱮ ᱚᱠᱚᱭ ᱥᱟᱢᱵᱟᱣᱮᱫ ᱠᱚᱣᱟᱭ᱾ ᱱᱩᱭ ᱡᱮᱢᱮᱢ ᱵᱟᱞᱟ ᱱᱚᱰᱮ ᱥᱚᱨᱠᱟᱨ ᱛᱟᱦᱮᱸ ᱠᱟᱛᱮ ᱩᱱᱤᱜᱮ ᱛᱮᱦᱮᱧ ᱚᱱᱟ ᱯᱟᱨᱟᱥᱱᱟᱛᱷ ᱵᱩᱨᱩ ᱤᱭᱟᱹ ᱨᱮ ᱮᱴᱟᱜ ᱦᱚᱲᱮ ᱥᱟᱢᱵᱟᱣᱮᱫ ᱠᱚᱣᱟ ᱟᱵᱚᱣᱟᱜ ᱤᱭᱟᱹ ᱨᱮ᱾ ᱟᱨ ᱱᱩᱭ ᱛᱮᱦᱮᱧ ᱡᱮᱢᱮᱢ ᱥᱚᱨᱠᱟᱨ ᱡᱩᱫᱤ ᱟᱡ ᱮ ᱪᱟᱦᱟᱣᱟ, ᱡᱩᱫᱤ ᱩᱱᱟᱹᱜ ᱞᱟᱡᱟᱣ ᱯᱟᱲᱟᱭ ᱵᱩᱡᱷᱟᱹᱣ ᱠᱮᱭᱟ ᱥᱚᱢᱟᱡᱽ ᱞᱟᱹᱜᱤᱫ, ᱱᱩᱱᱟᱹᱜ ᱠᱚ ᱨᱚᱲᱤᱧ ᱠᱟᱱᱟ, ᱱᱩᱱᱟᱹᱜ ᱠᱚ ᱤᱭᱟᱹᱧ ᱠᱟᱱᱟ, ᱫᱮ ᱤᱧ ᱜᱮ ᱥᱚᱨᱠᱟᱨ ᱢᱤᱱᱟᱹᱧᱟ, ᱮᱢᱯᱤ ᱮᱢᱮᱞᱮ ᱩᱱᱟᱹᱜ ᱢᱮᱱᱟᱜ ᱠᱚᱛᱤᱧᱟ, ᱫᱮ ᱡᱳᱨᱤᱧ ᱞᱟᱜᱟᱣᱟ, ᱱᱤᱛᱚᱜ ᱥᱟᱱᱟᱢ ᱞᱮᱠᱟᱱᱟᱜ ᱡᱚᱛᱚᱣᱟᱜ ᱦᱚᱠ ᱚᱫᱷᱤᱠᱟᱨᱮ ᱡᱤᱛᱠᱟᱹᱨ ᱫᱟᱲᱮᱭᱟᱜᱼᱟ, ᱡᱩᱫᱤ ᱩᱱᱟᱹᱜ ᱫᱩᱞᱟᱹᱲ ᱛᱟᱭ ᱛᱟᱦᱮᱸ ᱠᱚᱜ ᱠᱷᱟᱱ᱾ ᱱᱩᱭ ᱫᱩᱞᱟᱹᱲ ᱟᱨ ᱜᱚᱨᱚᱡᱽ ᱵᱟᱹᱱᱩᱜ ᱟᱱ ᱛᱟᱭ ᱠᱷᱟᱹᱛᱤᱨ ᱱᱩᱭ ᱛᱮᱦᱮᱧ ᱟᱵᱚ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱡᱚᱛᱚᱣᱟᱜ ᱮ ᱜᱚᱡᱮᱜᱼᱟ᱾ ᱟᱨ ᱱᱩᱱᱟᱹᱜ ᱠᱚ ᱨᱚᱲᱮ ᱠᱟᱱ ᱨᱮᱦᱚᱸ, ᱜᱚᱴᱟ ᱥᱮᱫ ᱠᱷᱚᱱᱟᱜ ᱨᱚᱲᱚᱜ ᱠᱟᱱ ᱨᱮᱦᱚᱸ, ᱱᱩᱭ ᱚᱠᱟ ᱦᱚᱸ ᱞᱩᱛᱩᱨ ᱨᱮ ᱵᱟᱭ ᱥᱟᱢᱵᱟᱣᱮᱫᱼᱟ᱾ ᱱᱚᱣᱟ ᱞᱩᱛᱩᱨ ᱛᱮ ᱥᱟᱢᱵᱟᱣᱮᱫᱼᱟ, ᱱᱟᱣᱟ ᱞᱩᱛᱩᱨ ᱛᱮ ᱚᱰᱚᱠ ᱜᱤᱰᱤ ᱠᱟᱜ ᱠᱟᱱᱟ᱾ ᱟᱨ ᱟᱡ ᱨᱮᱱ ᱪᱮᱞᱟ ᱠᱚ ᱚᱱᱟ ᱨᱮᱱᱟᱜ ᱩᱞᱴᱟᱹ ᱛᱮᱫ ᱠᱚ ᱨᱚᱨᱚᱲ ᱠᱟᱱᱟ᱾ ᱟᱨ ᱱᱩᱠᱩ ᱛᱤᱱᱟᱹᱜ ᱜᱟᱱ ᱢᱟᱹᱡᱷᱤ ᱯᱟᱨᱜᱟᱱᱟ ᱢᱚᱦᱚᱞ ᱠᱚᱨᱮᱱ ᱟᱨ ᱟᱥᱮᱠᱟ ᱠᱚᱨᱮᱱ, ᱟᱡ ᱨᱮᱱ ᱪᱩᱴᱤᱭᱟᱹ ᱠᱚ ᱧᱩᱛᱩᱢ, ᱚᱱᱟ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮᱠᱚ ᱪᱩᱴᱤᱭᱟᱹ ᱜᱤᱨᱤᱭᱮᱫᱼᱟ᱾ ᱱᱩᱠᱩ ᱠᱚᱦᱚᱸ ᱵᱟᱠᱚ ᱵᱩᱡᱷᱟᱹᱣ ᱫᱟᱲᱮᱭᱟᱜᱼᱟ, ᱫᱤᱥᱚᱢ ᱦᱚᱲ ᱦᱚᱸ ᱵᱟᱠᱚ ᱵᱩᱡᱷᱟᱹᱣ ᱦᱚᱪᱚ ᱫᱟᱲᱮᱭᱟᱠᱚ ᱠᱟᱱᱟ ᱡᱮ ᱛᱮᱦᱮᱧ ᱟᱵᱚ ᱱᱩᱱᱟᱹᱜ ᱡᱤᱱᱤᱥ ᱠᱚ ᱵᱟᱭ ᱠᱟᱹᱢᱤ ᱫᱟᱲᱮᱭᱟᱜ ᱠᱟᱱᱟ, ᱪᱮᱫ ᱠᱷᱟᱹᱛᱤᱨ ᱵᱟᱭ ᱠᱟᱹᱢᱤᱭᱟ ᱟᱨ ᱩᱱᱤ ᱪᱮᱫᱟᱜ ᱮ ᱥᱟᱯᱳᱨᱴᱮᱭᱟ ᱟᱨ ᱥᱟᱞᱠᱷᱟᱱ ᱢᱩᱨᱢᱩ ᱪᱮᱫᱟᱜ ᱤᱧ ᱵᱤᱨᱳᱫᱷᱮᱭᱟ᱾ ᱥᱟᱞᱠᱷᱟᱱ ᱢᱩᱨᱢᱩ ᱠᱚᱢ ᱨᱮᱦᱚᱸ ᱰᱷᱮᱨ ᱨᱮᱦᱚᱸ ᱟᱹᱰᱤ ᱜᱟᱱᱮ ᱠᱟᱹᱢᱤ ᱟᱠᱟᱫᱼᱟ᱾ ᱥᱟᱞᱠᱷᱟᱱ ᱢᱩᱨᱢᱩ ᱤᱱᱟᱹᱜ ᱫᱚ ᱚᱠᱚᱭ ᱦᱚᱸ ᱵᱟᱠᱚ ᱠᱟᱹᱢᱤ ᱫᱟᱲᱮ ᱟᱠᱟᱫᱼᱟ, ᱚᱠᱚᱭ ᱱᱮᱛᱟ ᱦᱚᱸ᱾ ᱥᱟᱞᱠᱷᱟᱱ ᱢᱩᱨᱢᱩ ᱜᱚᱢᱠᱮ ᱛᱮᱦᱮᱧ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱵᱟᱧᱪᱟᱣ ᱞᱟᱹᱜᱤᱫ ᱛᱮᱦᱮᱧ ᱢᱮᱱᱟᱭᱟ᱾ ᱱᱚᱣᱟ ᱨᱮ ᱜᱚᱲᱚᱜ ᱫᱚᱨᱠᱟᱨ, ᱟᱨ ᱱᱚᱣᱟ ᱨᱮ ᱵᱟᱵᱚᱱ ᱜᱚᱲᱚᱜ ᱠᱷᱟᱱ ᱛᱮᱦᱮᱧ ᱟᱵᱚ ᱚᱠᱟ ᱨᱮᱵᱚᱱ ᱜᱚᱲᱚᱜᱼᱟ? ᱛᱮᱦᱮᱧ ᱠᱟᱹᱴᱤᱡ ᱠᱟᱹᱴᱤᱡ ᱠᱟᱛᱷᱟ ᱨᱮᱵᱚᱱ ᱪᱷᱟᱸᱫᱟ ᱠᱚᱜᱼᱟ, ᱚᱠᱚᱭ ᱫᱚ ᱦᱟᱺᱰᱤ ᱵᱚᱸᱜᱟ ᱨᱮ, ᱚᱠᱚᱭ ᱫᱚ ᱯᱟᱹᱨᱣᱟᱹ ᱵᱚᱸᱜᱟ ᱨᱮ, ᱚᱠᱚᱭ ᱫᱚ ᱦᱟᱱᱟ ᱱᱟᱣᱟ ᱢᱤᱢᱤᱫᱴᱟᱝ ᱠᱟᱛᱷᱟ ᱨᱮ, ᱡᱮ ᱡᱚᱛᱚ ᱦᱚᱲ ᱜᱮ ᱢᱤᱫᱴᱟᱝ ᱠᱟᱛᱷᱟ ᱨᱮᱠᱚ ᱪᱷᱟᱸᱫᱟ ᱟᱠᱟᱱᱟ, ᱚᱱᱠᱟᱱᱟᱜ ᱦᱚᱸ ᱵᱟᱝᱟ᱾ ᱚᱱᱠᱟ ᱦᱚᱸ ᱵᱟᱝ ᱧᱮᱞ ᱧᱟᱢᱚᱜ ᱠᱟᱱ ᱛᱟᱠᱚᱣᱟ ᱱᱩᱠᱩ ᱢᱟᱨᱮ ᱵᱚᱦᱚᱜ ᱠᱚ᱾ ᱚᱠᱚᱭ ᱫᱚ ᱰᱟᱸᱰᱚᱢ ᱵᱟᱨᱚᱱ ᱠᱷᱟᱹᱛᱤᱨ ᱠᱚ ᱟᱹᱲᱤᱥᱟᱭ ᱠᱟᱱᱟ, ᱚᱠᱚᱭ ᱫᱚ ᱢᱮᱱᱮᱫᱼᱟ ᱠᱚ ᱵᱟᱝᱟ ᱱᱚᱣᱟ ᱦᱟᱺᱰᱤ ᱠᱚᱫᱚ ᱴᱷᱤᱠ ᱜᱮᱭᱟ, ᱱᱚᱣᱟ ᱠᱚᱫᱚ ᱪᱟᱵᱟᱭ ᱞᱟᱹᱠᱛᱤ ᱠᱟᱱ ᱜᱮᱭᱟ, ᱢᱮᱱᱠᱷᱟᱱ ᱱᱚᱣᱟ ᱰᱟᱸᱰᱚᱢ ᱵᱟᱨᱚᱱ ᱦᱚᱸ ᱯᱩᱨᱟᱹᱭ ᱪᱟᱵᱟ ᱩᱛᱟᱹᱨᱮᱫ ᱫᱚ᱾ ᱚᱠᱚᱭ ᱫᱚᱠᱚ ᱢᱮᱱᱟ ᱵᱟᱝᱟ ᱰᱟᱸᱰᱚᱢ ᱵᱟᱨᱚᱱ ᱫᱚ ᱴᱷᱤᱠ ᱜᱮᱭᱟ, ᱦᱟᱺᱰᱤ ᱪᱚᱰᱚᱨᱮ ᱪᱟᱵᱟᱭᱟ᱾ ᱛᱚ ᱱᱚᱝᱠᱟᱱᱟᱜ ᱤᱫᱤ ᱠᱟᱛᱮ ᱛᱮᱦᱮᱧ ᱟᱵᱚ ᱠᱟᱹᱴᱤᱡ ᱠᱟᱹᱴᱤᱡ ᱠᱟᱛᱷᱟ ᱨᱮᱵᱚᱱ ᱤᱭᱟᱹ ᱟᱠᱟᱱᱟ, ᱡᱷᱟᱹᱞᱤ ᱠᱟᱱᱟ ᱵᱚᱱ, ᱜᱟᱱᱟᱜ ᱟᱠᱟᱱᱟ ᱵᱚᱱ᱾ ᱥᱟᱹᱨᱤ ᱟᱨ ᱠᱷᱟᱹᱞᱤ ᱵᱟᱝ ᱵᱤᱪᱟᱹᱨ ᱠᱟᱛᱮ ᱱᱚᱣᱟ ᱠᱷᱟᱹᱞᱤ ᱥᱟᱹᱨᱤᱭᱟᱜ ᱵᱚᱱ ᱵᱩᱡᱷᱟᱹᱣ ᱧᱟᱢ ᱞᱮᱠᱷᱟᱱ ᱱᱚᱣᱟ ᱠᱟᱹᱴᱤᱡ ᱠᱟᱹᱴᱤᱡ ᱟᱜ ᱠᱚᱫᱚ ᱡᱚᱛᱚ ᱛᱚᱯᱟᱜᱚᱜᱼᱟ᱾ ᱟᱨ ᱛᱮᱦᱮᱧ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱥᱚᱨᱠᱟᱨᱟᱜ ᱥᱚᱝᱵᱤᱫᱷᱟᱱ ᱨᱮᱱᱟᱜ ᱟᱹᱭᱤᱱ ᱞᱮᱠᱟᱛᱮ ᱡᱩᱫᱤ ᱟᱵᱚ ᱵᱚᱱ ᱧᱟᱢᱟ ᱟᱨ ᱵᱚᱱ ᱠᱷᱚᱡᱚᱜ ᱠᱟᱱᱟ ᱟᱨ ᱚᱱᱟᱨᱮ ᱡᱩᱫᱤ ᱵᱟᱵᱚᱱ ᱜᱚᱲᱚᱜᱼᱟ, ᱛᱟᱦᱚᱞᱮ ᱠᱷᱟᱱ ᱟᱵᱚ ᱱᱚᱣᱟ ᱟᱵᱚ ᱟᱵᱚ ᱛᱟᱯᱟᱢ ᱨᱮᱵᱚᱱ ᱛᱟᱦᱮᱱᱟ᱾ ᱥᱚᱝᱵᱤᱫᱷᱟᱱ ᱟᱹᱭᱤᱱ ᱠᱷᱚᱱᱟᱜ ᱢᱟᱲᱟᱝ ᱠᱚᱭ ᱛᱩᱫ ᱢᱮ, ᱤᱱᱟᱹ ᱯᱚᱨ ᱡᱟᱦᱟᱱᱟᱜ ᱫᱚ ᱡᱟᱦᱟᱱᱟᱜ ᱮᱢ ᱵᱤᱪᱟᱹᱨ ᱛᱩᱫᱟ, ᱟᱵᱚ ᱟᱵᱚ ᱪᱮᱛᱟᱱ ᱨᱮ ᱵᱤᱪᱟᱹᱨ ᱚᱰᱚᱠᱚᱜᱼᱟ᱾ ᱢᱮᱱᱠᱷᱟᱱ ᱱᱚᱣᱟ ᱵᱤᱪᱟᱹᱨ ᱨᱮ ᱵᱟᱠᱚ ᱦᱤᱡᱩᱜ ᱠᱟᱱᱟ ᱥᱟᱸᱜᱮ ᱦᱚᱲ᱾ ᱱᱚᱣᱟ ᱜᱮ ᱢᱟᱨᱟᱝ ᱠᱟᱛᱷᱟ᱾ ᱟᱨ ᱥᱟᱞᱠᱷᱟᱱ ᱢᱩᱨᱢᱩ ᱜᱚᱢᱠᱮ ᱛᱮᱦᱮᱧ ᱟᱹᱲᱤᱥᱟᱭ ᱠᱟᱱᱟ ᱠᱚ, ᱵᱟᱝᱟ ᱢᱤᱫ ᱢᱚᱱᱮᱛᱮ ᱛᱟᱲᱟᱢ ᱠᱟᱜᱼᱟᱭ᱾ ᱟᱫᱚ ᱢᱤᱫ ᱢᱚᱱᱮᱛᱮ ᱟᱹᱞᱤᱧᱟᱜ ᱥᱟᱨᱦᱟᱣ ᱫᱚ ᱱᱚᱣᱟ ᱜᱮ, ᱢᱤᱫ ᱢᱚᱱᱮᱛᱮ ᱛᱟᱲᱟᱢ ᱟᱠᱟᱫ ᱠᱷᱟᱹᱛᱤᱨ ᱛᱮᱦᱮᱧ ᱱᱩᱱᱟᱹᱜ ᱢᱟᱨᱟᱝ ᱥᱩᱫᱷᱟᱹᱨ ᱟᱨ ᱱᱚᱣᱟ ᱥᱚᱢᱟᱡᱽ ᱨᱮᱱᱟᱜ ᱢᱤᱫᱴᱟᱝ ᱢᱟᱨᱥᱟᱞᱮ ᱧᱮᱞᱧᱟᱢ ᱦᱚᱪᱚᱭᱮᱫᱼᱟ ᱟᱨ ᱧᱮᱞᱧᱟᱢᱮᱱᱟ᱾ ᱟᱨ ᱱᱚᱣᱟ ᱢᱟᱨᱥᱟᱞ ᱛᱮ ᱛᱮᱦᱮᱧ ᱟᱵᱚᱣᱟᱜ ᱥᱟᱱᱛᱟᱲ ᱥᱚᱢᱟᱡᱽ ᱢᱟᱨᱥᱟᱞᱚᱜᱼᱟ ᱢᱮᱱᱛᱮ ᱯᱩᱨᱟᱹ ᱯᱟᱹᱛᱭᱟᱹᱣ ᱢᱮᱱᱟᱜᱼᱟ᱾ ᱟᱨ 5-3 ᱵᱚᱨᱥᱚ ᱨᱮᱜᱮ ᱱᱚᱣᱟ ᱠᱚᱫᱚ ᱯᱩᱨᱟᱹ ᱪᱟᱵᱟ ᱩᱛᱟᱹᱨᱚᱜᱼᱟ᱾ ᱟᱵᱚᱣᱟᱜ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱧᱩᱛ ᱢᱮᱱᱟᱜᱼᱟ, ᱚᱱᱟ ᱧᱩᱛ ᱨᱮ ᱢᱤᱫᱴᱟᱝ ᱜᱟᱱ ᱦᱚᱸ ᱧᱩᱛ ᱵᱟᱝ ᱥᱮᱴᱮᱨᱚᱜᱼᱟ᱾ ᱱᱚᱣᱟ ᱯᱟᱹᱛᱭᱟᱹᱣ ᱥᱟᱞᱟᱜ ᱛᱮᱞᱤᱧ ᱨᱚᱲ ᱠᱟᱱᱟ᱾ ᱢᱟ ᱮᱱᱠᱷᱟᱱ ᱥᱟᱱᱟᱢ ᱠᱚ ᱞᱟᱥᱟᱲᱦᱮᱫ ᱜᱩᱱ ᱢᱟᱱᱟᱣ ᱡᱚᱦᱟᱨ᱾